ᱫᱤᱞᱞᱤ ᱠᱷᱚᱱᱮ ᱦᱮᱡ ᱥᱮᱴᱮᱨ ᱟᱠᱟᱱ ᱛᱟᱵᱚᱱᱟ ᱢᱟᱱᱚᱛᱟᱱ ᱢᱟᱹᱱ ᱥᱮᱵᱟ ᱯᱨᱚᱥᱟᱫᱽ ᱦᱮᱢᱵᱨᱚᱢ ᱜᱚᱢᱠᱮ᱾ ᱱᱩᱭ ᱫᱚ ᱫᱤᱞᱞᱤ ᱨᱤᱱᱤᱡ ᱢᱟᱹᱡᱷᱤ ᱦᱟᱲᱟᱢ ᱠᱟᱱ ᱛᱟᱵᱚᱱᱟᱭ᱾ ᱫᱤᱞᱞᱤ ᱨᱮ ᱢᱤᱫᱴᱟᱝ ᱚᱱᱠᱟᱜᱮ ᱟᱹᱛᱩ ᱠᱚ ᱵᱮᱨᱮᱫ ᱨᱟᱠᱟᱵ ᱟᱠᱟᱫᱟ, ᱚᱸᱰᱮᱱᱤᱡ ᱢᱟᱹᱡᱷᱤ ᱦᱟᱲᱟᱢ᱾ ᱟᱫᱚ ᱱᱩᱭ ᱜᱚᱢᱠᱮ 9 ᱡᱟᱱᱩᱣᱟᱨᱤ ᱨᱟᱥᱴᱨᱚᱯᱚᱛᱤ ᱥᱟᱞᱟᱜ ᱡᱚᱠᱷᱚᱱ ᱧᱮᱯᱮᱞᱚᱜ ᱞᱮ ᱥᱮᱱ ᱞᱮᱱᱟ ᱥᱟᱹᱨᱤ ᱫᱷᱚᱨᱚᱢ ᱨᱮᱱᱟᱜ ᱫᱟᱹᱵᱤ ᱫᱟᱣᱟ ᱡᱚᱢᱟᱜ ᱮᱢ, ᱩᱱ ᱥᱚᱢᱚᱭ ᱟᱡᱟᱜ ᱜᱟᱹᱰᱤ ᱛᱮᱜᱮ ᱨᱟᱥᱴᱨᱚᱯᱚᱛᱤ ᱵᱷᱚᱵᱚᱱ ᱞᱮ ᱵᱚᱞᱚ ᱞᱮᱱ ᱛᱟᱦᱮᱸᱫ᱾ ᱟᱹᱰᱤ ᱜᱚᱨᱚᱵᱽ ᱨᱮᱱᱟᱜ ᱠᱟᱛᱷᱟ, ᱛᱮᱦᱮᱧ ᱟᱵᱚ ᱱᱚᱣᱟ ᱤᱱᱴᱟᱨᱱᱮᱥᱱᱟᱞ ᱠᱚᱱᱯᱷᱟᱨᱮᱱᱥ ᱨᱮ ᱦᱮᱡ ᱥᱮᱴᱮᱨ ᱟᱠᱟᱱ ᱛᱟᱵᱚᱱᱟᱭ, ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱨᱮ ᱥᱮᱴᱮᱨ ᱢᱮᱱᱟᱭᱟ ᱥᱮᱵᱟ ᱯᱨᱚᱥᱟᱫᱽ ᱦᱮᱢᱵᱨᱚᱢ ᱜᱚᱢᱠᱮ᱾ ᱟᱫᱚ ᱢᱟ ᱱᱤᱛᱚᱜ ᱫᱚ ᱱᱚᱣᱟ ᱱᱚᱛᱮ ᱢᱟᱭᱤᱠ ᱥᱩᱨ ᱥᱮᱱ ᱜᱮ ᱦᱤᱡᱩᱜ ᱤᱧ ᱱᱮᱦᱚᱨᱟᱭ ᱠᱟᱱᱟ, ᱟᱡᱟᱜ ᱫᱟᱢᱟᱱ ᱠᱟᱛᱷᱟᱭ ᱟᱸᱡᱚᱢ ᱟᱵᱚᱱᱟ᱾ ᱦᱮᱸ, ᱥᱩᱨ ᱥᱟᱺᱜᱤᱧ ᱫᱤᱥᱚᱢ ᱠᱷᱚᱱᱟᱜ ᱥᱮᱴᱮᱨ ᱟᱠᱟᱱᱟ ᱵᱚᱱ, ᱜᱚ ᱵᱟᱵᱟ ᱛᱟᱠᱚ ᱡᱚᱦᱟᱨ ᱟᱠᱟᱱᱟ ᱵᱚᱱ, ᱯᱚᱱᱚᱛ ᱯᱚᱱᱚᱛ, ᱡᱩᱫᱟᱹ ᱡᱩᱫᱟᱹ ᱯᱚᱱᱚᱛ ᱠᱷᱚᱱᱟᱜ ᱦᱚᱸ, ᱱᱮᱯᱟᱞ ᱠᱷᱚᱱᱟᱜ, ᱵᱟᱝᱞᱟᱫᱮᱥ ᱠᱷᱚᱱᱟᱜ, ᱡᱷᱟᱲᱠᱷᱚᱸᱰ ᱫᱤᱥᱚᱢ ᱠᱷᱚᱱᱟᱜ ᱦᱚᱸ ᱟᱹᱞᱤᱧᱟᱜ ᱥᱮᱴᱮᱨ ᱟᱠᱟᱱ ᱢᱚᱧᱪ ᱨᱮ ᱫᱩᱲᱩᱵ ᱟᱠᱟᱱ ᱢᱟᱨᱟᱝ ᱯᱮᱲᱟ ᱠᱚ, ᱜᱚᱢᱠᱮ ᱛᱟᱠᱚ, ᱢᱟᱹᱡᱷᱤ ᱵᱟᱵᱟ ᱛᱟᱠᱚ, ᱫᱤᱥᱚᱢ ᱯᱟᱨᱜᱟᱱᱟ ᱵᱟᱵᱟ ᱛᱟᱠᱚ, ᱟᱹᱞᱤᱧᱟᱜ ᱥᱚᱱᱚᱛ ᱡᱚᱦᱟᱨ ᱛᱟᱹᱞᱤᱧᱟ᱾ ᱫᱩᱞᱟᱹᱲᱤᱭᱟᱹ ᱵᱚᱭᱦᱟ ᱢᱤᱥᱤ ᱛᱟᱠᱚ, ᱢᱟᱹᱭ ᱵᱟᱹᱵᱩ ᱛᱟᱠᱚ, ᱟᱹᱞᱤᱧᱟᱜ ᱤᱧᱟᱹᱜ ᱥᱤᱵᱤᱞ ᱫᱩᱞᱟᱹᱲ ᱥᱮᱨᱮᱧ ᱤᱧ ᱪᱟᱞ ᱟᱯᱮᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱢᱟᱯᱚᱫᱚ ᱦᱮᱢᱵᱨᱚᱢ᱾ ᱟᱹᱞᱤᱧ ᱫᱚ ᱱᱟᱞᱦᱟ ᱛᱩᱢᱟᱹᱞ ᱫᱤᱞᱞᱤ ᱫᱤᱥᱚᱢ ᱨᱮ ᱢᱮᱱᱟᱜ ᱟᱠᱟᱫ ᱞᱤᱧᱟᱹ᱾ ᱮᱱᱠᱷᱟᱱ ᱟᱹᱞᱤᱧ ᱫᱚ 35 ᱥᱮᱨᱢᱟ ᱞᱮᱠᱟ ᱞᱤᱧ ᱦᱩᱭᱩᱜ ᱠᱟᱱᱟ ᱫᱤᱞᱞᱤ ᱫᱤᱥᱚᱢ᱾ ᱮᱱᱠᱷᱟᱱ ᱟᱹᱞᱤᱧᱟᱜ ᱡᱟᱦᱟᱸ ᱞᱤᱧ ᱠᱟᱹᱢᱤ ᱠᱟᱱᱟ, ᱚᱱᱟ ᱰᱤᱯᱟᱨᱴᱢᱮᱱᱴ ᱫᱚ ᱦᱩᱲᱩ ᱪᱟᱣᱞᱮ ᱟᱨᱡᱟᱣ ᱨᱤᱥᱟᱨᱪ ᱠᱟᱹᱢᱤ ᱨᱮ ᱢᱮᱱᱟᱜ ᱟᱠᱟᱫ ᱞᱤᱧᱟᱹ᱾ ᱱᱟᱱᱟ ᱦᱩᱱᱟᱹᱨ ᱦᱩᱲᱩ ᱤᱛᱟᱹ ᱜᱮᱞᱤᱧ ᱟᱨᱡᱟᱣ ᱮᱫᱟ, ᱦᱩᱲᱩ, ᱜᱩᱦᱩᱢ, ᱡᱚᱱᱚᱲᱟ, ᱵᱟᱡᱽᱲᱟ, ᱟᱨᱦᱚᱸ ᱮᱢᱟᱱ ᱛᱮᱱᱟᱜ ᱡᱟᱦᱟᱸ ᱡᱮᱱᱮᱴᱤᱠᱥ ᱯᱞᱟᱱᱴ ᱵᱨᱤᱰᱤᱝ ᱠᱚᱨᱮ ᱟᱞᱮ ᱜᱮ ᱱᱟᱱᱟ ᱦᱩᱱᱟᱹᱨ ᱦᱩᱲᱩ ᱤᱛᱟᱹ ᱠᱚ, ᱡᱚᱱᱚᱲᱟ ᱤᱛᱟᱹ ᱠᱚ, ᱵᱟᱡᱽᱲᱟ ᱤᱛᱟᱹ ᱠᱚ ᱫᱚᱞᱮ ᱩᱰᱩᱠ᱾ ᱮᱱᱠᱷᱟᱱ ᱟᱹᱞᱤᱧ ᱫᱚ ᱵᱷᱟᱨᱚᱛ ᱫᱤᱥᱚᱢ ᱜᱚᱴᱟ ᱜᱮᱞᱤᱧ ᱫᱟᱬᱟᱱ ᱠᱟᱱᱟ ᱥᱚᱨᱠᱟᱨᱤ ᱯᱟᱦᱴᱟ ᱠᱷᱚᱱ᱾ ᱮᱱᱠᱷᱟᱱ ᱟᱹᱞᱤᱧ ᱫᱚ ᱱᱚᱣᱟ ᱥᱟᱹᱨᱤ ᱫᱷᱚᱨᱚᱢ ᱡᱚᱠᱷᱚᱱ ᱰᱟᱺᱜᱩᱣᱟᱹ ᱯᱟᱹᱴᱷᱩᱣᱟᱹ ᱨᱮ ᱪᱟᱹᱠᱨᱤ ᱠᱚ ᱵᱟᱝ ᱧᱟᱢ ᱦᱩᱭ ᱠᱟᱱᱟ, ᱩᱱ ᱥᱚᱢᱚᱭ ᱫᱚ ᱥᱟᱹᱨᱤ ᱫᱷᱚᱨᱚᱢ ᱠᱚᱨᱮᱱᱟᱜ ᱠᱟᱛᱷᱟ ᱠᱚᱦᱚᱸ ᱞᱤᱧ ᱟᱸᱡᱚᱢ ᱟᱠᱟᱫ ᱜᱮᱭᱟ᱾ ᱟᱨ 75, 76, 77, 78 ᱠᱚᱨᱮ ᱫᱚ ᱟᱹᱞᱤᱧ ᱦᱚᱸ ᱟᱹᱰᱤ ᱟᱹᱰᱤ ᱡᱟᱭᱜᱟ ᱚᱞᱪᱤᱠᱤ ᱠᱚᱨᱮᱱᱟᱜ ᱢᱤᱴᱤᱝ ᱠᱚᱨᱮ, ᱥᱮ ᱩᱱ ᱥᱚᱢᱚᱭ ᱫᱚ ᱚᱱᱠᱟ ᱞᱮᱠᱟ ᱥᱟᱹᱨᱤ ᱫᱷᱚᱨᱚᱢ ᱠᱚᱨᱮᱱᱟᱜ ᱫᱚ ᱩᱱᱟᱹᱜ ᱫᱚ ᱵᱟᱝ ᱛᱟᱦᱮᱸ ᱠᱟᱱᱟ, ᱮᱱᱦᱚᱸ ᱟᱸᱡᱚᱢ ᱟᱠᱟᱱᱟ ᱡᱮ ᱟᱵᱚ ᱥᱟᱹᱨᱤ ᱫᱷᱚᱨᱚᱢ ᱢᱮᱱᱛᱮ᱾ ᱛᱚᱵᱮ ᱮᱱᱠᱷᱟᱱ ᱦᱟᱺᱰᱤ ᱯᱟᱹᱣᱨᱟᱹ ᱧᱩ ᱜᱚᱲᱚᱢ ᱵᱟᱵᱟ ᱛᱟᱠᱚ ᱠᱚ ᱢᱮᱱᱟ, ᱢᱮᱱᱟ ᱠᱚ, "ᱵᱟᱹᱵᱩ", ᱚᱱᱠᱟ ᱠᱟᱹᱴᱩᱵ ᱩᱫᱩᱜ ᱠᱟᱛᱮ ᱠᱚ ᱢᱮᱱᱟ, "ᱵᱟᱹᱵᱩ, ᱟᱵᱚ ᱫᱚ ᱭᱟ ᱥᱟᱹᱨᱤ ᱫᱷᱚᱨᱚᱢ ᱦᱚᱲ ᱠᱟᱱᱟ ᱵᱚ᱾ ᱮᱭᱟ ᱵᱟᱹᱵᱩ ᱠᱚ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱫᱚ ᱱᱚᱝᱠᱟ ᱠᱟᱹᱴᱩ ᱩᱫᱩᱜ ᱠᱟᱛᱮ ᱡᱩᱫᱤ ᱵᱟᱹᱵᱩ ᱛᱟᱠᱚ ᱡᱚᱛᱚ ᱦᱚᱲ ᱜᱮᱵᱚᱱ ᱞᱟᱹᱭ ᱠᱟᱱᱟ, "ᱮ ᱵᱟᱹᱵᱩ, ᱟᱞᱮ ᱫᱚ ᱥᱟᱹᱨᱤ ᱫᱷᱚᱨᱚᱢ ᱦᱚᱲ ᱠᱟᱱᱟ ᱵᱚᱱ", ᱢᱤᱱᱥ ᱟᱵᱚ ᱥᱟᱹᱨᱤ ᱫᱷᱚᱨᱚᱢ ᱫᱚ ᱟᱵᱚ ᱱᱚᱜᱼᱚᱭ ᱡᱮ ᱢᱤᱫᱴᱟᱝ ᱠᱟᱹᱴᱩ ᱩᱫᱩᱜᱟ, ᱟᱹᱰᱤ ᱢᱟᱨᱟᱝ ᱟᱵᱚᱣᱟᱜ ᱠᱟᱹᱴᱩ ᱩᱫᱩᱜ ᱨᱮᱭᱟᱜ ᱢᱤᱫᱴᱟᱝ ᱡᱚᱥ ᱠᱟᱱ ᱛᱟᱵᱚᱱᱟ᱾ ᱡᱟᱭᱦᱳᱠ, ᱛᱮᱦᱮᱧ ᱟᱹᱞᱤᱧ ᱱᱚᱰᱮ ᱞᱤᱧ ᱥᱮᱴᱮᱨ ᱟᱠᱟᱱᱟ ᱫᱮᱥᱵᱚᱱᱫᱷᱩ ᱜᱩᱯᱛᱟ ᱵᱷᱚᱵᱚᱱ, ᱫᱮᱥᱵᱚᱱᱫᱷᱩ ᱵᱷᱚᱵᱚᱱ ᱨᱮ, ᱵᱤᱡᱚᱱ, ᱫᱩᱨᱜᱟᱯᱩᱨ, ᱯᱚᱥᱪᱤᱢ ᱵᱚᱨᱫᱷᱚᱢᱟᱱ, ᱯᱚᱥᱪᱤᱢ ᱵᱟᱝᱞᱟ᱾ ᱟᱹᱞᱤᱧᱟᱜ ᱟᱹᱛᱩ ᱫᱤᱥᱚᱢ ᱦᱚᱸ ᱱᱚᱛᱮ ᱨᱮ ᱠᱟᱱ ᱜᱮᱭᱟ᱾ ᱟᱹᱞᱤᱧ ᱫᱚ ᱵᱟᱸᱠᱩᱲᱟ ᱡᱮᱞᱟ ᱥᱳᱱᱟᱢᱩᱠᱷᱤ ᱵᱞᱚᱠ, ᱟᱹᱛᱩ ᱧᱩᱛᱩᱢ ᱫᱚ ᱵᱚᱦᱲᱟᱥᱩᱨᱤ ᱠᱟᱱ ᱛᱟᱹᱞᱤᱧᱟ᱾ ᱟᱹᱞᱤᱧ ᱫᱚ ᱞᱚ ᱵᱤᱨ ᱢᱮᱱᱛᱮ, ᱟᱹᱞᱤᱧᱟᱜ ᱵᱤᱨ ᱫᱚ ᱞᱚ ᱵᱤᱨ ᱢᱮᱱᱛᱮ ᱠᱚ ᱥᱮᱸᱫᱽᱨᱟᱭᱟ᱾ ᱟᱨ ᱟᱹᱞᱤᱧ ᱫᱚ ᱢᱚᱞ ᱫᱤᱥᱚᱢ ᱞᱤᱧ ᱯᱟᱲᱟᱜ ᱠᱟᱱᱟ, ᱛᱤᱨᱭᱳᱜ ᱜᱷᱟᱴ ᱞᱤᱧ ᱯᱟᱲᱟᱜ ᱠᱟᱱᱟ᱾ ᱟᱞᱮ ᱫᱚ ᱜᱚᱡ ᱜᱩᱨ ᱡᱟᱝ ᱵᱟᱦᱟ ᱫᱚ ᱫᱩᱨᱜᱟᱹᱯᱩᱨ ᱞᱟᱛᱟᱨ ᱥᱮᱫ, ᱡᱟᱦᱟᱸ ᱨᱟᱸᱜᱟᱢᱟᱹᱴᱤᱭᱟᱹ ᱠᱚ ᱢᱮᱛᱟᱜ ᱠᱟᱱᱟ, ᱚᱱᱟ ᱫᱚᱠᱚ ᱢᱮᱛᱟᱜ ᱠᱟᱱᱟ ᱛᱤᱨᱭᱳ ᱜᱷᱟᱴ᱾ ᱡᱮᱢᱚᱱ ᱢᱮᱛᱟᱜ ᱠᱟᱱᱟ ᱢᱟᱭᱛᱷᱚᱱ ᱰᱮᱢ, ᱚᱱᱛᱮ ᱢᱮᱱᱟᱜᱼᱟ ᱛᱮᱞᱠᱩᱯᱤ ᱜᱟᱭᱟᱱ ᱜᱷᱟᱴ, ᱠᱤᱱᱛᱩ ᱚᱱᱟ ᱠᱷᱚᱱ ᱟᱹᱞᱤᱧ ᱫᱚ ᱞᱟᱛᱟᱨ ᱨᱮᱜᱮ ᱱᱚᱛᱮ ᱫᱩᱨᱜᱟᱹᱯᱩᱨ ᱨᱮ ᱞᱟᱛᱟᱨ ᱜᱟᱭᱟᱱ ᱜᱷᱟᱴ ᱠᱚ, ᱛᱤᱨᱭᱳ ᱜᱷᱟᱴ ᱠᱚ ᱢᱮᱛᱟᱜ ᱠᱟᱱᱟ᱾ ᱡᱟᱭᱦᱳᱠ, ᱟᱹᱞᱤᱧ ᱫᱚ ᱥᱟᱹᱨᱤ ᱫᱷᱚᱨᱚᱢ ᱤᱫᱤ ᱠᱟᱛᱮ ᱟᱫᱚ ᱵᱟᱹᱲᱛᱤ ᱠᱟᱭ ᱫᱚ ᱵᱟᱹᱞᱤᱧ ᱢᱮᱱᱟ, ᱠᱟᱨᱚᱱ ᱫᱚ ᱦᱩᱭᱩᱜ ᱠᱟᱱᱟ ᱥᱩᱵᱳᱫᱷ ᱵᱟᱹᱵᱩ ᱛᱟᱹᱠᱤᱱ ᱱᱤᱛᱚᱜ ᱫᱚ ᱱᱟᱜ ᱠᱷᱟᱱ ᱯᱨᱮᱥᱤᱰᱮᱱᱴ ᱠᱳᱨ ᱠᱚᱢᱤᱴᱤ ᱥᱟᱹᱨᱤ ᱫᱷᱚᱨᱚᱢ ᱨᱮᱱ, ᱟᱹᱰᱤ ᱟᱹᱰᱤ ᱩᱱᱠᱤᱱᱟᱜ ᱥᱟᱨᱦᱟᱣ ᱞᱤᱧ ᱮᱢᱟ ᱠᱤᱱᱟ᱾ ᱟᱨ ᱱᱚᱰᱮ ᱠᱷᱚᱱᱟᱜ ᱥᱟᱹᱨᱤ ᱫᱷᱚᱨᱚᱢ ᱨᱮᱱ ᱛᱤᱱᱟᱹᱜ ᱜᱮ ᱜᱟᱹᱴᱷᱩᱲᱤᱭᱟᱹ ᱠᱚ ᱫᱤᱞᱞᱤ ᱠᱚ ᱥᱮᱴᱮᱨᱚᱜ ᱛᱟᱵᱚᱱᱟ, ᱟᱹᱞᱤᱧ ᱫᱚ ᱡᱩᱫᱤ ᱞᱟᱦᱟᱛᱮ ᱢᱟᱲᱟᱝ ᱛᱮ ᱠᱷᱚᱵᱽᱨᱟ ᱠᱷᱚᱵᱚᱨ ᱞᱤᱧ ᱵᱟᱲᱟᱭ ᱧᱟᱢᱟ, ᱛᱟᱦᱚᱞᱮ ᱠᱷᱟᱱ ᱩᱱᱠᱩ ᱟᱹᱞᱤᱧ ᱫᱚ ᱡᱟᱸᱜᱟ ᱡᱟᱯᱟᱲ ᱟᱛᱮ ᱚᱸᱰᱮ ᱞᱤᱧ ᱟᱛᱟᱝ ᱫᱟᱨᱟᱢ ᱠᱚᱣᱟ᱾ ᱟᱨ ᱱᱤᱛ ᱦᱚᱸ ᱚᱱᱟ ᱠᱷᱟᱹᱛᱤᱨ ᱜᱮ ᱥᱩᱵᱳᱫᱷ ᱵᱟᱹᱵᱩᱭ ᱢᱮᱛᱟᱫ ᱞᱤᱧᱟᱹ, ᱵᱟᱝᱢᱟ ᱫᱤᱞᱞᱤ ᱨᱮ ᱱᱚᱝᱠᱟ ᱤᱱᱴᱟᱨᱱᱮᱥᱱᱟᱞ ᱥᱮᱢᱤᱱᱟᱨ ᱦᱩᱭᱩᱜ ᱠᱟᱱᱟ, ᱛᱟᱦᱚᱞᱮ ᱱᱚᱣᱟ ᱥᱮᱢᱤᱱᱟᱨ ᱨᱮ ᱟᱵᱮᱱ ᱦᱤᱡᱩᱜ ᱛᱮ ᱞᱟᱜᱟᱣ ᱟᱵᱮᱱᱟ᱾ ᱟᱫᱚ ᱞᱤᱧ ᱢᱮᱱ ᱠᱮᱫᱟ, ᱴᱷᱤᱠ ᱟᱪᱷᱮ ᱜᱚᱢᱠᱮ, ᱢᱟ ᱥᱮᱴᱮᱨᱚᱜ ᱠᱟᱱ ᱜᱮᱭᱟᱞᱤᱧ᱾ ᱛᱚ ᱡᱟᱸᱜᱟ ᱡᱟᱯᱟᱲ ᱟᱛᱮ, ᱛᱚ ᱟᱹᱞᱤᱧ ᱫᱚ ᱫᱤᱞᱞᱤ ᱠᱷᱚᱱᱟᱜ ᱚᱱᱠᱟ ᱞᱮᱠᱟ ᱜᱷᱮᱴ ᱢᱚᱲ ᱟᱛᱮ ᱥᱟᱸᱫᱮᱥ ᱫᱚ ᱵᱟᱹᱞᱤᱧ ᱟᱹᱜᱩ ᱟᱠᱟᱫᱟ᱾ ᱟᱹᱞᱤᱧ ᱫᱚ ᱥᱤᱯᱤᱨ ᱥᱩᱢᱩᱝ ᱡᱤᱣᱤ ᱟᱛᱮ, ᱥᱮ ᱢᱤᱫ ᱵᱤᱛᱟᱹ ᱞᱟᱡ ᱟᱛᱮ, ᱥᱮ ᱢᱤᱫ ᱯᱟᱨᱠᱚᱢ ᱦᱚᱲᱢᱚ ᱟᱛᱮ ᱱᱚᱝᱠᱟ ᱜᱮᱞᱤᱧ ᱦᱮᱡ ᱟᱠᱟᱱᱟ᱾ ᱛᱚ ᱮᱨᱟ ᱩᱨᱩ ᱞᱤᱧ ᱦᱮᱡ ᱟᱠᱟᱱᱟ, ᱵᱟᱹᱦᱩ ᱠᱩᱲᱤ ᱦᱚᱸ ᱥᱟᱶᱛᱮ ᱦᱮᱡ ᱟᱠᱟᱱᱟ᱾ ᱡᱟᱭᱦᱳᱠ, ᱟᱹᱞᱤᱧ ᱫᱚ ᱥᱟᱹᱨᱤ ᱫᱷᱚᱨᱚᱢ ᱤᱫᱤ ᱠᱟᱛᱮ ᱱᱚᱝᱠᱟ ᱜᱮᱞᱤᱧ ᱧᱮᱞ ᱟᱠᱟᱫᱟ᱾ ᱟᱨ ᱟᱹᱞᱤᱧ ᱨᱮᱱ ᱜᱤᱫᱽᱨᱟᱹ ᱠᱚᱦᱚᱸ ᱟᱹᱰᱤ ᱟᱭᱢᱟ ᱜᱤᱫᱽᱨᱟᱹ, ᱞᱟᱹᱭᱛᱮ ᱞᱟᱡᱟᱣ ᱯᱟᱲᱟ ᱫᱚ ᱵᱟᱝ ᱠᱟᱱᱟ, ᱠᱤᱱᱛᱩ ᱟᱹᱞᱤᱧ ᱫᱚ ᱜᱤᱫᱽᱨᱟᱹ ᱠᱚᱦᱚᱸ ᱫᱤᱞᱞᱤ ᱨᱮᱠᱚ ᱡᱚᱱᱢᱚ ᱞᱮᱱ ᱛᱟᱹᱞᱤᱧᱟ᱾ ᱢᱮᱱᱠᱷᱟᱱ ᱫᱤᱞᱞᱤ ᱨᱮ ᱠᱚ ᱡᱚᱱᱢᱚ ᱞᱮᱱᱟ, ᱦᱟᱥᱯᱟᱛᱟᱞ ᱠᱚᱨᱮ ᱜᱮ ᱵᱩᱠᱟᱹ ᱫᱚ ᱫᱚᱦᱚ ᱠᱟᱛᱮ, ᱡᱚᱛᱚᱱ ᱠᱟᱛᱮ ᱫᱤᱥᱚᱢ ᱨᱮ ᱟᱹᱜᱩ ᱠᱟᱛᱮ ᱞᱤᱧ ᱛᱚᱯᱟ ᱞᱮᱫᱟ᱾ ᱟᱵᱚᱣᱟᱜ ᱫᱚᱠᱚ ᱢᱮᱱ ᱟᱠᱟᱫᱟ, ᱵᱩᱠᱟᱹ ᱦᱟᱸᱰᱮ ᱱᱟᱰᱮ ᱟᱞᱚᱢ ᱛᱚᱯᱟᱭᱟ, ᱜᱤᱫᱽᱨᱟᱹ ᱡᱟᱱᱟᱢ ᱵᱟᱦᱟ ᱦᱚᱸ ᱟᱵᱚ ᱫᱚ ᱦᱟᱱᱛᱮ ᱱᱟᱛᱮ ᱵᱟᱵᱚᱱ ᱜᱤᱰᱤ ᱠᱟᱜᱼᱟ᱾ ᱡᱚᱠᱷᱚᱱ ᱜᱮ ᱜᱤᱫᱽᱨᱟᱹ ᱡᱟᱱᱟᱢ ᱮᱱᱟ, ᱮᱱᱠᱷᱟᱱ ᱵᱟᱦᱟ ᱫᱚ ᱧᱩᱨ ᱟᱬᱜᱚ ᱞᱮᱱᱠᱷᱟᱱ ᱜᱮ ᱵᱟᱦᱟ ᱫᱚ ᱟᱵᱚ ᱫᱚ ᱥᱟᱛᱮ ᱞᱟᱛᱟᱨ ᱮᱛᱚᱢ ᱯᱟᱦᱴᱟ ᱠᱷᱚᱱ ᱠᱚᱲᱮ ᱯᱟᱦᱴᱟ ᱵᱚᱱ ᱛᱚᱯᱟᱭᱟ᱾ ᱵᱟᱦᱟ ᱦᱚᱸ ᱟᱹᱰᱤ ᱡᱚᱛᱱᱚ ᱛᱮᱵᱚᱱ ᱛᱚᱯᱟᱭᱟ᱾ ᱛᱟᱨᱯᱚᱨᱮ 20-25 ᱫᱤᱱ ᱯᱚᱨᱮ ᱵᱩᱠᱟᱹ ᱧᱩᱨᱩᱜᱼᱟ᱾ ᱚᱱᱟ ᱵᱩᱠᱟᱹ ᱦᱚᱸ ᱟᱹᱰᱤ ᱡᱚᱛᱱᱚ ᱛᱮᱵᱚᱱ ᱫᱚᱦᱚᱭᱟ᱾ ᱟᱫᱚ ᱚᱱᱟ ᱵᱩᱠᱟᱹ ᱦᱚᱸ ᱚᱠᱟ ᱴᱷᱮᱱ ᱵᱚᱱ ᱛᱚᱯᱟᱭᱟ? ᱚᱲᱟᱜ ᱨᱮ ᱵᱚᱞᱚ ᱜᱚᱫᱚᱜ ᱪᱮᱣᱠᱟᱴᱟ ᱫᱩᱣᱟᱹᱨ ᱥᱮ ᱥᱤᱧ ᱫᱩᱣᱟᱹᱨ ᱠᱚ ᱢᱮᱛᱟᱜ ᱠᱟᱱᱟ, ᱚᱸᱰᱮ ᱵᱩᱠᱟᱹ ᱦᱚᱸᱵᱚᱱ ᱛᱚᱯᱟᱭᱟ᱾ ᱚᱱᱠᱟᱜᱮ ᱟᱹᱞᱤᱧ ᱦᱚᱸ ᱫᱤᱞᱞᱤ ᱠᱷᱚᱱᱟᱜ ᱟᱹᱜᱩ ᱠᱟᱛᱮ ᱵᱩᱠᱟᱹ ᱛᱚᱯᱟ ᱫᱚ ᱫᱤᱥᱚᱢ ᱨᱮᱜᱮ ᱪᱮᱣᱠᱟᱴᱟ ᱴᱷᱮᱱ ᱚᱸᱰᱮ ᱜᱮ ᱵᱩᱠᱟᱹ ᱫᱚᱞᱤᱧ ᱛᱚᱯᱟ ᱞᱮᱫᱟ᱾ ᱟᱹᱞᱤᱧ ᱨᱮᱱ ᱢᱟᱨᱟᱝ ᱢᱟᱹᱭ ᱜᱚᱝ ᱠᱮᱫᱮᱭᱟᱞᱤᱧ, ᱜᱚᱝ ᱮ ᱠᱟᱱᱟᱞᱤᱧ᱾ ᱚᱱᱟ ᱚᱠᱛᱚ ᱨᱮ ᱧᱮᱞ ᱧᱮᱯᱮᱞ ᱦᱩᱭᱩᱜ ᱠᱟᱱᱟ, ᱠᱟᱛᱷᱟ ᱵᱟᱨᱛᱟ ᱦᱩᱭᱩᱜ ᱠᱟᱱᱟ, ᱡᱷᱟᱲᱠᱷᱚᱸᱰ ᱫᱤᱥᱚᱢ ᱨᱮᱞᱤᱧ ᱯᱮᱲᱟᱜ ᱠᱟᱱᱟ᱾ ᱟᱫᱚ ᱩᱱᱠᱩ ᱞᱤᱧ ᱠᱩᱞᱤ ᱠᱮᱫ ᱠᱚᱣᱟ, ᱜᱚᱝᱠᱮ ᱥᱮ ᱯᱮᱲᱟ ᱦᱚᱲ ᱠᱚ, ᱟᱯᱮ ᱫᱚ ᱟᱯᱮ ᱥᱮᱱᱟᱜ ᱥᱮᱨᱣᱟ ᱫᱚ ᱚᱠᱟ ᱞᱮᱠᱟ? ᱟᱫᱚ ᱠᱚ ᱢᱮᱱ ᱠᱮᱫᱟ, ᱟᱞᱮ ᱥᱮᱱᱟᱜ ᱥᱮᱨᱣᱟ ᱟᱯᱮ ᱥᱮᱱᱟᱜ ᱥᱮᱨᱣᱟ ᱯᱨᱟᱭ ᱢᱤᱫ ᱜᱮᱭᱟ, ᱛᱚᱵᱮ ᱮᱱᱠᱷᱟᱱ ᱟᱯᱮ ᱞᱮᱠᱟ ᱥᱮᱨᱣᱟ ᱚᱠᱟ ᱞᱮᱠᱟ ᱠᱟᱱ ᱛᱟᱯᱮᱭᱟ? ᱟᱯᱮᱭᱟᱜ ᱥᱮᱨᱣᱟ ᱛᱮᱜᱮ ᱵᱚᱱ ᱵᱤᱦᱟᱹ ᱵᱟᱯᱞᱟᱜᱼᱟ, ᱵᱟᱯᱞᱟᱜᱼᱟ ᱵᱚᱱ᱾ ᱴᱷᱤᱠ ᱜᱮᱭᱟ ᱛᱟᱦᱚᱞᱮ ᱜᱚᱝᱠᱮ᱾ ᱩᱱᱨᱮ ᱟᱫᱚᱞᱤᱧ ᱢᱮᱱᱫᱟ, ᱛᱟᱦᱚᱞᱮ ᱟᱵᱮᱱ ᱨᱮᱱ ᱵᱟᱹᱵᱩ ᱫᱚ ᱥᱮ ᱟᱞᱮ ᱨᱮᱱ ᱫᱚ ᱡᱟᱶᱟᱭ ᱵᱟᱹᱵᱩ, ᱛᱟᱦᱚᱞᱮ ᱪᱷᱩᱛ ᱪᱷᱟᱹᱴᱭᱟᱹᱨ ᱠᱚᱫᱚ ᱦᱩᱭ ᱟᱠᱟᱱᱟ ᱥᱮ ᱵᱟᱝ? ᱟᱫᱚ ᱠᱚ ᱢᱮᱱ ᱠᱮᱫᱟ ᱡᱮ ᱵᱟᱝᱢᱟ, ᱢᱟᱱᱮ ᱪᱷᱩᱛ ᱫᱚ ᱯᱮᱲᱟᱣ ᱦᱩᱭ ᱟᱠᱟᱱᱟ, ᱪᱷᱟᱹᱴᱭᱟᱹᱨ ᱫᱚ ᱵᱟᱝ ᱦᱩᱭ ᱟᱠᱟᱱᱟ᱾ ᱟᱫᱚᱧ ᱢᱮᱱᱫᱟ, ᱛᱟᱦᱚᱞᱮ ᱪᱷᱟᱹᱴᱭᱟᱹᱨ ᱡᱩᱫᱤ ᱵᱟᱝ ᱦᱩᱭ ᱟᱠᱟᱱ ᱠᱷᱟᱱ, ᱛᱟᱦᱚᱞᱮ ᱪᱮᱫ ᱞᱮᱠᱟ ᱠᱟᱛᱮ ᱵᱚᱱ ᱯᱮᱲᱟᱜᱼᱟ? ᱟᱫᱚ ᱠᱚ ᱢᱮᱱᱫᱟ, ᱦᱮᱸ ᱜᱚᱝᱠᱮ, ᱚᱱᱟ ᱫᱚ ᱴᱷᱤᱠ ᱠᱟᱱ ᱜᱮᱭᱟ, ᱪᱷᱟᱹᱴᱭᱟᱹᱨ ᱵᱟᱝ ᱦᱩᱭ ᱠᱟᱱᱟ᱾ ᱟᱫᱚ ᱢᱮᱱᱫᱟ, ᱛᱟᱦᱚᱞᱮ ᱜᱚᱲᱚᱢ ᱦᱟᱲᱟᱢᱟᱜ ᱧᱩᱛᱩᱢ ᱨᱮ ᱧᱩᱛᱩᱢ ᱦᱟᱞᱟᱝ ᱮ ᱦᱩᱭᱩᱜᱼᱟ, ᱛᱟᱦᱚᱞᱮ ᱠᱷᱟᱱ ᱫᱚ ᱟᱞᱮ ᱟᱨᱚ 5 ᱫᱤᱱ ᱥᱚᱢᱚᱭ ᱮᱢᱟ ᱞᱮᱯᱮ᱾ ᱦᱮᱸ, ᱫᱤᱱ ᱠᱟᱫᱟᱞᱮ ᱜᱟᱯᱟ ᱪᱟᱞᱟᱜ ᱞᱟᱹᱜᱤᱫ, ᱢᱟᱱᱮ ᱥᱟᱹᱜᱩᱱ ᱧᱮᱞ᱾ ᱦᱮᱸ, ᱟᱠᱚ ᱠᱚ ᱦᱮᱡ ᱞᱮᱱᱟ, ᱟᱞᱮ ᱯᱚᱨᱮ ᱟᱨᱦᱚᱸ ᱞᱮ ᱪᱟᱞᱟᱜᱼᱟ᱾ ᱟᱫᱚ ᱚᱱᱮ ᱚᱱᱠᱟ ᱠᱷᱟᱱ ᱜᱮ ᱟᱫᱚᱞᱮ ᱢᱮᱱᱫᱟ, ᱵᱟᱝ, ᱱᱚᱣᱟ ᱟᱯᱮ ᱜᱤᱫᱽᱨᱟᱹ ᱟᱜᱮ, ᱢᱟᱱᱮ ᱪᱷᱟᱹᱴᱭᱟᱹᱨ ᱟᱜᱮ ᱛᱟᱯᱮ, ᱛᱟᱨᱯᱚᱨᱮ ᱟᱞᱮ ᱞᱮ ᱪᱟᱞᱟᱜᱼᱟ, ᱪᱟᱞᱟᱣ ᱠᱟᱛᱮ ᱟᱞᱮ ᱥᱟᱹᱜᱩᱱ ᱞᱮ ᱧᱮᱞᱟ᱾ ᱛᱚ ᱟᱞᱮᱭᱟᱜ ᱠᱟᱛᱷᱟ ᱚᱱᱩᱡᱟᱭᱤ ᱜᱮ ᱥᱮ ᱟᱵᱚ ᱵᱮᱝᱜᱚᱞ ᱯᱚᱱᱚᱛ ᱨᱮᱭᱟᱜ ᱠᱟᱛᱷᱟ ᱤᱫᱤ ᱠᱟᱛᱮ ᱜᱮ ᱩᱱᱠᱩ ᱠᱚ ᱠᱩᱥᱤᱭᱮᱱᱟ᱾ ᱟᱨ ᱩᱱᱠᱩ ᱦᱚᱸ ᱡᱷᱟᱲᱠᱷᱚᱸᱰ ᱫᱤᱥᱚᱢ ᱨᱮᱱ ᱩᱱᱠᱩ ᱦᱚᱸᱠᱚ ᱩᱱᱤ ᱵᱟᱹᱵᱩ ᱠᱚ ᱥᱮ ᱡᱟᱶᱟᱭ ᱜᱤᱫᱽᱨᱟᱹ ᱦᱩᱭᱮᱱ ᱛᱟᱵᱚᱱᱟ ᱡᱟᱦᱟᱸ, ᱩᱱᱤ ᱠᱚ ᱪᱷᱟᱹᱴᱭᱟᱹᱨ ᱠᱮᱫᱮᱭᱟ᱾ ᱚᱱᱠᱟ ᱠᱟᱛᱮ ᱟᱫᱚ ᱥᱟᱨ ᱥᱟᱹᱜᱩᱱ ᱦᱩᱭᱱᱟ, ᱦᱩᱭ ᱠᱟᱛᱮ ᱟᱹᱰᱤ ᱱᱟᱯᱟᱭ ᱥᱟᱺᱦᱤᱡ ᱛᱮ ᱵᱟᱯᱞᱟ ᱦᱩᱭᱱᱟ᱾ ᱵᱟᱯᱞᱟ ᱨᱮᱦᱚᱸ ᱟᱵᱚᱣᱟᱜ ᱫᱚ ᱥᱟᱹᱨᱤ ᱫᱷᱚᱨᱚᱢ ᱤᱫᱤ ᱠᱟᱛᱮ ᱜᱮ ᱡᱩᱲᱟᱹᱣ ᱢᱮᱱᱟᱜᱼᱟ᱾ ᱡᱚᱛᱚ ᱴᱷᱮᱱ ᱜᱮ ᱟᱵᱚᱣᱟᱜ ᱫᱚ ᱥᱟᱹᱨᱤ ᱫᱷᱚᱨᱚᱢ ᱤᱫᱤ ᱠᱟᱛᱮ ᱡᱩᱲᱟᱹᱣ ᱢᱮᱱᱟᱜ ᱛᱟᱵᱚᱱᱟ᱾ ᱥᱟᱨ ᱥᱟᱹᱜᱩᱱ ᱵᱚᱱ ᱧᱮᱞ ᱠᱮᱫᱟ ᱵᱚᱱ, ᱛᱟᱨᱯᱚᱨᱮ ᱟᱵᱚ ᱫᱚ ᱜᱷᱟᱴ ᱵᱚᱱ ᱠᱤᱨᱤᱧᱟ, ᱚᱱᱟ ᱠᱚᱦᱚᱸ ᱢᱮᱱᱟᱜ ᱛᱟᱵᱚᱱᱟ᱾ ᱥᱟᱨᱡᱚᱢ ᱰᱟᱹᱨ ᱢᱮᱱᱟᱜᱼᱟ, ᱢᱟᱛᱠᱚᱢ ᱰᱟᱹᱨ ᱢᱮᱱᱟᱜᱼᱟ, ᱛᱷᱟᱱ ᱵᱟᱛᱷᱟᱱ ᱢᱮᱱᱟᱜ ᱛᱟᱵᱚᱱᱟ, ᱦᱟᱺᱰᱤ ᱠᱚᱦᱚᱸ ᱢᱮᱱᱟᱜ ᱛᱟᱵᱚᱱᱟ, ᱵᱚᱸᱜᱟ ᱦᱟᱺᱰᱤ ᱠᱚᱦᱚᱸ ᱢᱮᱱᱟᱜᱼᱟ, ᱥᱟᱹᱜᱩᱱ ᱴᱷᱤᱞᱤ ᱠᱚ ᱢᱮᱱᱟᱜ ᱛᱟᱵᱚᱱᱟ᱾ ᱟᱹᱰᱤ ᱩᱛᱟᱹᱨ ᱜᱮ ᱥᱟᱹᱨᱤ ᱫᱷᱚᱨᱚᱢ ᱨᱮᱭᱟᱜ ᱡᱩᱫᱤ ᱢᱮᱱ ᱞᱮᱠᱷᱟᱱ ᱫᱚ ᱢᱚᱬᱮ ᱥᱤᱧ ᱢᱚᱬᱮ ᱢᱟᱦᱟ ᱵᱤᱱᱛᱤ ᱵᱟᱝ ᱪᱟᱵᱟᱜᱼᱟ᱾ ᱛᱚᱵᱮ ᱮᱱᱠᱷᱟᱱ ᱟᱹᱰᱤ ᱠᱷᱟᱴᱚ ᱢᱟᱪᱷᱟ ᱛᱮᱜᱮ ᱞᱤᱧ ᱞᱟᱹᱭ ᱤᱫᱤᱭᱮᱫᱟ᱾ ᱟᱨᱦᱚᱸ ᱡᱚᱠᱷᱚᱱ ᱜᱮ ᱜᱤᱫᱟᱹᱨ ᱡᱟᱱᱟᱢ ᱞᱮᱱᱠᱷᱟᱱ ᱜᱮ ᱪᱮᱫ ᱵᱚᱱ ᱪᱤᱠᱟᱹᱭᱟ? ᱟᱵᱚ ᱟᱫᱚ ᱟᱛᱳ ᱚᱲᱟᱜ ᱨᱮ ᱡᱩᱫᱤ ᱜᱤᱫᱟᱹᱨᱮ ᱡᱟᱱᱟᱢᱚᱜ ᱠᱟᱱᱟ, ᱛᱟᱦᱚᱞᱮ ᱠᱷᱟᱱ ᱫᱚ ᱟᱫᱚ ᱠᱚ ᱢᱮᱱᱟ, ᱵᱟᱹᱵᱩ ᱡᱟᱱᱟᱢ ᱮᱱᱟ ᱥᱮ ᱢᱟᱹᱭᱮ ᱡᱟᱱᱟᱢ ᱮᱱᱟ, ᱛᱟᱦᱚᱞᱮ ᱠᱷᱟᱱ ᱜᱮ ᱩᱱ ᱥᱚᱢᱚᱭ ᱟᱫᱚ ᱟᱵᱚᱣᱟᱜ ᱫᱚ ᱥᱟᱹᱲᱤᱢ ᱫᱟᱞ, ᱢᱟᱱᱮ ᱥᱟᱛᱮ ᱥᱟᱹᱲᱤᱢ ᱠᱚ ᱫᱟᱞᱟ᱾ ᱥᱮ ᱪᱷᱟᱴᱠᱟ ᱥᱟᱹᱲᱤᱢ ᱠᱚ ᱫᱟᱞᱟ᱾ ᱫᱟᱹᱭ ᱵᱩᱲᱦᱤ ᱢᱮᱱᱫᱟ, "ᱮ ᱡᱟᱶᱟᱭ ᱫᱟᱞ ᱢᱮ, ᱮ ᱵᱟᱹᱵᱩ ᱫᱟᱞ ᱢᱮ, ᱫᱟᱞ ᱢᱮ", ᱩᱱ ᱥᱚᱢᱚᱭ ᱫᱚ ᱫᱟᱞ ᱠᱮᱫᱟ ᱫᱚ᱾ ᱦᱮᱸ, ᱟᱫᱚ ᱚᱱᱟ ᱨᱮᱭᱟᱜ ᱩᱱᱟᱹᱜ ᱢᱤᱱᱤᱝ ᱠᱚᱫᱚ ᱠᱷᱩᱵ ᱮᱠᱴᱟ ᱵᱟᱹᱞᱤᱧ ᱫᱟᱞᱟ, ᱪᱮᱫᱟᱜ ᱠᱚ ᱫᱟᱞ ᱟᱠᱟᱫᱟ ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱦᱮᱸ, ᱛᱟᱦᱚᱞᱮ ᱠᱷᱟᱱ ᱫᱚ ᱟᱵᱚᱣᱟᱜ ᱫᱚ ᱥᱟᱹᱲᱤᱢ ᱫᱟᱞ ᱢᱮᱱᱟᱜᱼᱟ, ᱥᱟᱹᱨᱤ ᱫᱷᱚᱨᱚᱢ ᱨᱮ ᱡᱩᱲᱟᱹᱣ ᱢᱮᱱᱟᱜᱼᱟ᱾ ᱫᱟᱹᱭ ᱵᱩᱲᱦᱤ, ᱪᱟᱞ ᱥᱟᱹᱲᱤᱢ, ᱪᱟᱞ ᱥᱟᱹᱲᱤᱢ, ᱥᱟᱛᱮ ᱥᱟᱹᱲᱤᱢ ᱡᱟᱦᱟᱸ ᱠᱚ ᱡᱚᱠᱷᱚᱱ ᱜᱤᱫᱽᱨᱟᱹ ᱡᱟᱱᱟᱢᱚᱜ ᱥᱚᱢᱚᱭ᱾ ᱚᱱᱟ ᱯᱚᱨᱮ ᱱᱟᱹᱨ ᱮ ᱜᱮᱫ ᱠᱮᱫᱟ, ᱱᱟᱹᱨ ᱜᱮᱫ ᱠᱟᱛᱮ ᱡᱚᱠᱷᱚᱱ ᱜᱮ ᱚᱱᱟ ᱵᱟᱦᱟ ᱦᱚᱸ ᱥᱟᱛᱮ ᱞᱟᱛᱟᱨ ᱫᱷᱟᱨᱮ ᱨᱮᱠᱚ ᱛᱚᱯᱟ ᱠᱮᱫᱟ, ᱠᱩᱰᱟᱹᱢ ᱥᱮᱫ ᱫᱚ ᱵᱟᱠᱚ ᱛᱚᱯᱟᱭᱟ᱾ ᱪᱮᱫᱟᱜ ᱥᱮ ᱠᱩᱰᱟᱹᱢ ᱥᱮᱫ ᱨᱮ ᱛᱚᱯᱟ ᱞᱮᱠᱷᱟᱱ ᱫᱚ ᱥᱮᱛᱟ ᱠᱚ, ᱯᱟᱹᱥᱤ ᱠᱚ, ᱟᱹᱰᱤ ᱠᱤᱪᱷᱩ ᱠᱚ ᱩᱴᱠᱟᱹᱣ ᱠᱟᱛᱮ ᱠᱚ ᱡᱚᱢ ᱫᱟᱲᱮᱭᱟᱜᱼᱟ᱾ ᱛᱟᱦᱚᱞᱮ ᱚᱱᱟ ᱦᱚᱸ ᱟᱵᱚ ᱫᱚ ᱚᱱᱟ ᱵᱟᱦᱟ ᱦᱚᱸ ᱟᱹᱰᱤ ᱡᱚᱛᱚᱱ ᱛᱮᱵᱚᱱ ᱛᱚᱯᱟ ᱫᱚᱦᱚ ᱠᱮᱫᱟ᱾ ᱟᱨ ᱵᱩᱠᱟᱹ ᱨᱮᱱᱟᱜ 20-22 ᱫᱤᱱ ᱯᱚᱨᱮ ᱧᱩᱨᱩᱜ ᱠᱟᱱᱟ, ᱚᱱᱟ ᱦᱚᱸᱵᱚᱱ ᱛᱚᱯᱟᱭᱟ ᱱᱟᱜ ᱠᱷᱟᱱ᱾ ᱛᱚ ᱡᱟᱭᱦᱳᱠ ᱵᱚᱴᱮ, ᱚᱱᱟ ᱞᱟᱦᱟᱨᱮ ᱫᱟᱹᱭ ᱵᱩᱲᱦᱤ ᱪᱮᱫ ᱮ ᱪᱤᱠᱟᱹ ᱠᱮᱫᱟᱭ? ᱮᱨᱯᱚᱨᱮ ᱯᱮ ᱢᱟᱦᱟ ᱦᱤᱞᱳᱜ ᱫᱚ ᱛᱮᱠᱮ ᱥᱚᱵᱚᱫ ᱮᱫ ᱠᱤᱱᱟᱹᱭ᱾ ᱛᱮᱠᱮ ᱥᱚᱵᱚᱫ ᱠᱤᱱ ᱦᱤᱞᱳᱜ ᱫᱚ, ᱩᱱ ᱦᱤᱞᱳᱜ ᱫᱚ ᱟᱫᱣᱟ ᱪᱟᱣᱞᱮ ᱦᱚᱞᱚᱝ ᱨᱤᱫ ᱠᱟᱛᱮ ᱯᱤᱴᱷᱟᱹᱭᱟᱭ, ᱵᱚᱸᱜᱟᱭᱟᱭ, ᱛᱟᱯᱚᱨᱮ ᱞᱮᱣᱦᱟ ᱦᱚᱞᱚᱝ, ᱚᱱᱟ ᱦᱚᱸ ᱡᱚᱛᱚ ᱦᱚᱲᱮ ᱪᱷᱤᱴᱠᱟᱹᱣ ᱟᱵᱚᱱᱟ᱾ ᱟᱨ ᱱᱤᱢ ᱫᱟᱜ ᱢᱟᱹᱰᱤ ᱦᱚᱸ, ᱫᱟᱜ ᱢᱟᱹᱰᱤ ᱠᱟᱛᱮ ᱵᱚᱸᱜᱟᱭᱟᱠᱚ, ᱵᱚᱸᱜᱟ ᱠᱟᱛᱮ ᱟᱨᱚ ᱚᱱᱟ ᱦᱚᱸ ᱠᱚ ᱡᱚᱛᱚ ᱦᱚᱲ ᱠᱚ ᱡᱚᱢ ᱟᱵᱚᱱ, ᱱᱚᱜᱼᱚ ᱱᱚᱝᱠᱟ᱾ ᱛᱟᱦᱚᱞᱮ ᱟᱵᱚᱣᱟᱜ ᱫᱚ ᱵᱚᱸᱜᱟ ᱵᱩᱨᱩ ᱨᱮᱦᱚᱸ ᱥᱟᱹᱨᱤ ᱫᱷᱚᱨᱚᱢ ᱨᱮ ᱡᱚᱲᱟᱣ ᱢᱮᱱᱟᱜᱼᱟ᱾ ᱟᱨ ᱱᱚᱣᱟ ᱟᱭᱳ ᱦᱚᱲ ᱛᱟᱠᱚ ᱜᱮ, ᱟᱭᱳ ᱦᱚᱲ ᱫᱷᱟᱹᱭ ᱵᱩᱲᱦᱤ ᱜᱮ ᱞᱟᱦᱟᱛᱮ ᱟᱵᱚ ᱫᱚ ᱵᱚᱸᱜᱟ ᱞᱮᱫᱟ ᱛᱟᱦᱮᱸ ᱠᱟᱱ᱾ ᱟᱵᱚ ᱫᱚ ᱟᱭᱳ ᱦᱚᱲ ᱛᱟᱠᱚ ᱜᱮ ᱞᱟᱦᱟ ᱛᱮᱠᱚ ᱵᱚᱸᱜᱟ ᱟᱜᱮᱭᱟ᱾ ᱵᱷᱟᱞᱮ ᱴᱷᱤᱠ ᱱᱟᱱᱟ ᱦᱩᱱᱟᱹᱨ ᱡᱩᱫᱤ ᱢᱟᱱᱮ ᱯᱤᱴᱷᱟᱹ ᱠᱚᱦᱚᱸᱭ ᱵᱮᱱᱟᱣ ᱨᱮᱦᱚᱸ ᱥᱮ ᱡᱟᱦᱟᱱᱟᱜ ᱜᱮ ᱤᱭᱟᱹᱭ ᱨᱮᱦᱚᱸᱭ, ᱚᱱᱟ ᱪᱩᱞᱦᱟᱹ ᱴᱷᱮᱱ ᱜᱮ ᱞᱟᱦᱟᱛᱮ ᱟᱡ ᱮ ᱜᱤᱰᱤ ᱟᱜᱮᱭᱟ᱾ ᱦᱮᱸ, ᱱᱚᱝᱠᱟ ᱞᱮᱠᱟ ᱢᱮᱱᱟᱜ ᱟᱠᱟᱫᱟ᱾ ᱟᱫᱚ ᱟᱹᱰᱤ ᱟᱭᱳ ᱦᱚᱲ ᱛᱟᱠᱚ ᱠᱚ ᱵᱚᱛᱚᱨᱚᱜᱼᱟ ᱡᱮ ᱤᱧ ᱫᱩᱧ ᱵᱚᱸᱜᱟ ᱞᱮᱠᱷᱟᱱ ᱮᱱᱟ ᱯᱟᱪᱮᱫ ᱠᱚ ᱰᱟᱹᱱᱟᱹᱧ, ᱱᱚᱝᱠᱟ ᱞᱮᱠᱟ ᱦᱚᱸ ᱟᱸᱫᱷᱟ ᱯᱟᱹᱛᱭᱟᱹᱣ ᱢᱮᱱᱟᱜᱼᱟ᱾ ᱚᱱᱟ ᱠᱷᱟᱹᱛᱤᱨ ᱛᱮ ᱩᱱᱠᱩ ᱫᱚ ᱪᱩᱯᱩᱫ ᱛᱮᱜᱮ ᱮᱱᱦᱚᱸ ᱫᱚᱠᱚ ᱜᱤᱰᱤ ᱜᱮᱭᱟ, ᱱᱚᱝᱠᱟ ᱞᱮᱠᱟ ᱦᱚᱸ ᱢᱮᱱᱟᱜᱼᱟ᱾ ᱛᱚ ᱟᱵᱚᱣᱟᱜ ᱫᱚ ᱥᱟᱹᱨᱤ ᱫᱷᱚᱨᱚᱢ ᱱᱚᱣᱟ ᱦᱚᱸ ᱠᱟᱱᱟ, ᱟᱨ ᱫᱮᱥ ᱨᱮ ᱵᱤᱫᱮᱥ ᱨᱮ ᱡᱟᱦᱟᱸ ᱨᱮᱜᱮ ᱵᱚᱱ ᱛᱟᱦᱮᱱᱟ, ᱟᱵᱚᱣᱟᱜ ᱡᱩᱫᱤ ᱱᱚᱣᱟ ᱥᱟᱹᱨᱤ ᱫᱷᱚᱨᱚᱢ ᱥᱟᱶᱛᱮ ᱡᱚᱲᱟᱣ ᱡᱩᱫᱤᱢ ᱛᱟᱦᱮᱱᱟ, ᱵᱚᱸᱜᱟ ᱵᱩᱨᱩ, ᱜᱚᱡ ᱨᱮ ᱜᱩᱨ ᱨᱮ ᱡᱚᱛᱚ ᱴᱷᱮᱱ ᱜᱮ ᱢᱮᱱᱟᱜ ᱟᱠᱟᱫ ᱛᱟᱵᱚᱱᱟ᱾ ᱡᱩᱫᱤ ᱱᱚᱣᱟ ᱜᱤᱫᱽᱨᱟᱹ ᱠᱚ ᱡᱩᱫᱤ ᱵᱚᱱ ᱪᱮᱫ ᱦᱚᱴᱚ ᱟᱠᱚᱣᱟ, ᱪᱟᱦᱮ ᱪᱤᱱ ᱨᱮ ᱛᱟᱦᱮᱱ, ᱪᱟᱦᱮ ᱡᱟᱯᱟᱱ ᱨᱮ ᱛᱟᱦᱮᱱ, ᱨᱟᱥᱤᱭᱟ ᱨᱮ ᱛᱟᱦᱮᱱ, ᱟᱢᱮᱨᱤᱠᱟ ᱨᱮ ᱛᱟᱦᱮᱱ, ᱪᱟᱦᱮ ᱠᱟᱱᱟᱰᱟ ᱨᱮ ᱛᱟᱦᱮᱱ, ᱡᱟᱦᱟᱸ ᱢᱩᱞᱩᱠ ᱨᱮᱜᱮ ᱛᱟᱦᱮᱱᱟᱭ, ᱤᱧ ᱫᱩᱧ ᱢᱮᱱᱟ, ᱟᱹᱞᱤᱧ ᱫᱚ ᱫᱤᱞᱞᱤ ᱨᱮ ᱢᱮᱱᱟᱜ ᱟᱠᱟᱫ ᱞᱤᱧᱟᱹ, ᱟᱵᱚᱣᱟᱜ ᱥᱟᱹᱨᱤ ᱫᱷᱚᱨᱚᱢ ᱥᱟᱞᱟᱜ ᱛᱮ ᱡᱚᱲᱟᱣ ᱢᱮᱱᱟᱜ ᱞᱤᱧᱟᱹ, ᱜᱤᱫᱽᱨᱟᱹ ᱠᱚᱦᱚᱸ ᱞᱤᱧ ᱩᱫᱩᱜ ᱥᱮᱬᱟ ᱦᱚᱴᱚ ᱟᱠᱚᱣᱟ, ᱵᱚᱸᱜᱟ ᱵᱩᱨᱩ ᱦᱚᱸ ᱩᱫᱩᱜ ᱥᱮᱬᱟ ᱦᱩᱭᱩᱜᱼᱟ᱾ ᱵᱚᱸᱜᱟ ᱵᱩᱨᱩ ᱦᱚᱸ ᱡᱮᱢᱚᱱ ᱢᱮᱱᱟᱜ ᱟᱠᱟᱫᱟ, ᱵᱷᱤᱛᱟᱹᱨ ᱵᱚᱸᱜᱟ ᱢᱮᱱᱟᱜᱼᱟ, ᱪᱷᱟᱴᱠᱟ ᱵᱚᱸᱜᱟ ᱢᱮᱱᱟᱜᱼᱟ, ᱡᱟᱦᱮᱨ ᱜᱟᱲ ᱵᱚᱸᱜᱟ ᱢᱮᱱᱟᱜ ᱟᱠᱟᱫᱟ᱾ ᱛᱟᱦᱚᱞᱮ ᱠᱷᱟᱱ ᱫᱚ ᱚᱱᱟ ᱠᱚᱦᱚᱸ ᱟᱞᱟᱫᱟ ᱟᱞᱟᱫᱟ ᱢᱮᱱᱟᱜ ᱟᱠᱟᱫᱟ᱾ ᱵᱷᱤᱛᱟᱹᱨ ᱨᱮᱫᱚ ᱚᱠᱚᱭ ᱠᱚᱵᱚᱱ ᱵᱚᱸᱜᱟ ᱟᱠᱚ ᱠᱟᱱᱟ? ᱯᱟᱛᱲᱟ ᱨᱮ ᱥᱮ ᱪᱟᱣᱞᱮ ᱥᱮ ᱥᱤᱢ ᱵᱚᱱ ᱠᱩᱴᱟᱹᱢ ᱠᱮᱫ ᱠᱚᱣᱟ, ᱪᱷᱟᱴᱠᱟ ᱨᱮᱵᱚᱱ ᱵᱚᱸᱜᱟᱭᱟ, ᱜᱮᱡ ᱜᱩᱨᱤᱡ ᱠᱟᱛᱮ ᱚᱸᱰᱮ ᱵᱚᱱ ᱵᱚᱸᱜᱟᱭᱟ᱾ ᱠᱤᱱᱛᱩ ᱡᱟᱦᱮᱨ ᱨᱮ ᱡᱚᱠᱷᱚᱱ ᱵᱚᱱ ᱵᱚᱸᱜᱟᱭᱟ, ᱩᱱ ᱫᱚ ᱠᱷᱚᱸᱰ ᱠᱟᱛᱮ ᱥᱮ ᱟᱫᱣᱟ ᱪᱟᱣᱞᱮ ᱠᱷᱚᱸᱰ ᱠᱟᱛᱮ ᱠᱷᱚᱸᱰ ᱵᱚᱸᱜᱟ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱩᱱᱠᱩ ᱵᱚᱱ ᱵᱚᱸᱜᱟ ᱟᱠᱚᱣᱟ᱾ ᱛᱟᱦᱞᱮ ᱦᱚᱸᱜᱼᱚ ᱱᱚᱝᱠᱟ ᱟᱵᱚᱣᱟᱜ ᱫᱚ ᱥᱟᱹᱨᱤ ᱫᱷᱚᱨᱚᱢ ᱫᱚ ᱡᱚᱛᱚ ᱨᱮᱱ ᱜᱮ ᱟᱵᱚᱣᱟᱜ ᱡᱩᱲᱟᱹᱣ ᱢᱮᱱᱟᱜ ᱟᱠᱟᱫᱟ᱾ ᱥᱟᱹᱨᱤ ᱫᱷᱚᱨᱚᱢ ᱟᱹᱰᱤ ᱱᱟᱯᱟᱭ, ᱱᱚᱝᱠᱟᱱ ᱫᱷᱚᱨᱚᱢ ᱚᱠᱟ ᱥᱚᱢᱟᱡᱽ ᱨᱮᱦᱚᱸ ᱵᱟᱹᱱᱩᱜᱼᱟ᱾ ᱟᱹᱞᱤᱧ ᱫᱚ ᱟᱵᱚ ᱵᱷᱟᱨᱚᱛ ᱫᱤᱥᱚᱢ ᱜᱚᱴᱟ ᱫᱤᱥᱚᱢ ᱞᱤᱧ ᱫᱟᱬᱟ ᱛᱤᱭᱳᱜ ᱟᱠᱟᱫᱟ᱾ ᱥᱟᱹᱨᱤ ᱫᱷᱚᱨᱚᱢ ᱤᱫᱤ ᱠᱟᱛᱮ ᱞᱤᱧ ᱧᱮᱞ ᱠᱮᱫᱟ ᱡᱮ ᱟᱵᱚᱣᱟᱜ ᱥᱟᱹᱨᱤ ᱫᱷᱚᱨᱚᱢ ᱦᱚᱲ ᱪᱮᱫᱟᱜ ᱵᱟᱠᱚ ᱯᱟᱹᱛᱭᱟᱹᱣᱟᱜ ᱠᱟᱱᱟ, ᱟᱭᱰᱮᱱᱴᱤᱯᱷᱤᱠᱮᱥᱚᱱ ᱵᱟᱝ ᱦᱩᱭᱩᱜ ᱠᱟᱱ ᱠᱷᱟᱹᱛᱤᱨ ᱛᱮ᱾ ᱟᱨ ᱱᱤᱛᱚᱜ ᱡᱟᱦᱟᱸ ᱱᱤᱛᱚᱜ ᱟᱵᱚ ᱯᱚᱥᱪᱤᱢ ᱵᱟᱝᱞᱟ ᱥᱚᱨᱠᱟᱨ ᱥᱮ ᱱᱤᱛᱚᱜ ᱮᱥᱮᱢᱵᱞᱤ ᱠᱚᱱᱥᱴᱤᱴᱤᱭᱩᱥᱚᱱ ᱨᱮ ᱡᱚᱠᱷᱚᱱ ᱱᱚᱰᱮ ᱠᱷᱚᱱᱟᱜ ᱟᱵᱚ ᱱᱚᱰᱮ ᱯᱟᱥ ᱟᱠᱟᱱᱟ ᱥᱮ ᱥᱟᱹᱨᱤ ᱫᱷᱚᱨᱚᱢ ᱡᱤᱛᱠᱟᱹᱨ ᱟᱠᱟᱱᱟ, ᱮᱨᱯᱚᱨ ᱟᱵᱚ ᱢᱮᱢᱵᱟᱨ ᱚᱯᱷ ᱯᱟᱨᱞᱟᱢᱮᱱᱴ ᱫᱤᱞᱞᱤ, ᱚᱸᱰᱮ ᱦᱚᱸ ᱟᱵᱚᱣᱟᱜ ᱱᱚᱣᱟ ᱥᱟᱹᱨᱤ ᱫᱷᱚᱨᱚᱢ ᱯᱟᱥ ᱦᱚᱪᱚᱭ ᱦᱩᱭᱩᱜᱼᱟ᱾ ᱟᱨ ᱚᱸᱰᱮ ᱦᱚᱸ ᱟᱵᱚ ᱱᱚᱛᱮ ᱠᱷᱚᱱᱟᱜ ᱟᱹᱫᱤᱵᱟᱹᱥᱤ, ᱟᱵᱚ ᱱᱚᱛᱮ ᱠᱷᱚᱱᱟᱜ ᱥᱟᱹᱨᱤ ᱫᱷᱚᱨᱚᱢ ᱠᱚᱢᱤᱴᱤ ᱜᱟᱹᱠᱷᱩᱲᱤᱭᱟᱹ ᱠᱚ ᱟᱹᱰᱤ ᱪᱷᱩᱴᱟᱹᱣ ᱠᱟᱛᱮ ᱱᱚᱰᱮ ᱠᱷᱚᱱᱟᱜ ᱦᱚᱸᱠᱚ ᱵᱷᱮᱡᱟ ᱟᱠᱟᱫ ᱜᱮᱭᱟ᱾ ᱟᱨ ᱚᱸᱰᱮ ᱦᱚᱸ ᱡᱩᱫᱤ ᱱᱚᱝᱠᱟ ᱟᱞᱮ ᱠᱚᱦᱚᱸ ᱢᱮᱱᱟᱜ ᱟᱠᱟᱫ ᱞᱮᱭᱟ ᱫᱤᱞᱞᱤ ᱨᱮ ᱡᱟᱦᱟᱸᱭ ᱠᱚᱵᱚᱱ ᱠᱟᱹᱢᱤ ᱠᱟᱱᱟ, ᱥᱮ ᱟᱨᱦᱚᱸ ᱢᱮᱱᱟᱜ ᱟᱠᱟᱫ ᱠᱚᱣᱟ, ᱟᱨ ᱚᱸᱰᱮ ᱦᱚᱸ ᱱᱚᱝᱠᱟ ᱵᱤᱪᱟᱹᱨ ᱜᱩᱥᱴᱤ ᱵᱚᱱ ᱦᱚᱦᱚᱭᱟ, ᱥᱮᱢᱤᱱᱟᱨ ᱵᱚᱱ ᱦᱚᱦᱚᱭᱟ, ᱟᱨ ᱦᱚᱦᱚ ᱠᱟᱛᱮ ᱚᱸᱰᱮ ᱨᱮᱱ ᱦᱚᱲ ᱦᱚᱸᱵᱚᱱ ᱨᱟᱹᱥᱠᱟᱹ ᱦᱚᱪᱚ ᱠᱚᱣᱟ, ᱵᱷᱟᱨᱚᱛ ᱫᱤᱥᱚᱢ ᱨᱮᱱ ᱜᱚᱴᱟ ᱦᱚᱲ ᱵᱚᱱ ᱨᱟᱹᱥᱠᱟᱹ ᱦᱚᱪᱚ ᱠᱚᱣᱟ᱾ ᱟᱨ ᱱᱚᱣᱟ ᱥᱟᱹᱨᱤ ᱫᱷᱚᱨᱚᱢ ᱫᱚ ᱟᱵᱚ ᱵᱚᱱ ᱥᱟᱹᱜᱩᱱ ᱦᱚᱪᱚᱭᱟ ᱢᱮᱱᱛᱮ ᱟᱨ ᱡᱤᱛᱠᱟᱹᱨ ᱦᱚᱪᱚᱭᱟᱵᱚᱱ ᱢᱮᱱᱛᱮ ᱫᱤᱫᱤ ᱨᱟᱥᱴᱨᱚᱯᱚᱛᱤ ᱢᱮᱱᱟᱜ ᱟᱠᱟᱫᱮᱭᱟ, ᱩᱱᱤ ᱦᱚᱸᱭ ᱢᱮᱱ ᱟᱠᱟᱫᱟ, ᱟᱯᱮ ᱡᱟᱦᱟᱸ ᱞᱮᱠᱟ ᱜᱮᱯᱮ ᱜᱚᱴᱟ ᱟᱹᱜᱩᱭᱟ, ᱚᱱᱟᱜᱮ ᱦᱩᱭᱩᱜᱼᱟ ᱢᱮᱱᱛᱮ᱾ ᱚᱸᱰᱮ ᱠᱷᱚᱱᱟᱜ ᱫᱚ ᱪᱮᱫ ᱦᱚᱸ ᱵᱟᱝ ᱦᱩᱭᱩᱜᱼᱟ᱾ ᱱᱚᱰᱮ ᱠᱷᱚᱱᱟᱜ ᱡᱩᱫᱤ ᱟᱵᱚ ᱵᱚᱱ ᱤᱫᱤᱭᱟ, ᱛᱟᱦᱚᱞᱮ ᱠᱷᱟᱱ ᱫᱚ ᱚᱸᱰᱮ ᱦᱚᱸ ᱦᱩᱭᱩᱜᱼᱟ ᱢᱮᱱᱛᱮ᱾ ᱢᱟ ᱮᱱᱠᱷᱟᱱ ᱛᱟᱦᱚᱞᱮ ᱠᱷᱟᱱ ᱫᱚ ᱥᱮᱴᱮᱨ ᱛᱤᱱᱟᱹᱜ ᱦᱮᱱᱟᱜ ᱟᱠᱟᱫ ᱵᱚᱱᱟ, ᱟᱹᱞᱤᱧᱟᱜ ᱱᱤᱭᱟᱹ ᱜᱮ ᱢᱮᱱ ᱠᱟᱛᱮ ᱟᱹᱞᱤᱧᱟᱜ ᱱᱤᱭᱟᱹ ᱜᱮ ᱡᱚᱦᱟᱨ ᱥᱟᱸᱫᱮᱥ, ᱟᱨ ᱱᱤᱝᱠᱟᱹ ᱜᱮᱞᱤᱧ ᱢᱮᱱᱮᱫᱼᱟ᱾ ᱟᱨ ᱱᱚᱣᱟ ᱜᱮ ᱟᱹᱞᱤᱧᱟᱜ ᱱᱚᱰᱮ ᱯᱚᱥᱪᱤᱢ ᱵᱟᱝᱞᱟ ᱨᱮ ᱥᱮ ᱫᱩᱨᱜᱟᱯᱩᱨ ᱨᱮᱫᱚ ᱟᱹᱞᱤᱧ ᱯᱨᱚᱛᱷᱚᱢ ᱢᱟᱲᱟᱝ ᱞᱮᱠᱟᱜᱮ ᱱᱚᱣᱟ ᱯᱨᱚᱥᱛᱟᱵ ᱫᱚᱞᱤᱧ ᱫᱚᱦᱚ ᱠᱮᱫᱟ᱾ ᱟᱨ ᱟᱹᱰᱤ ᱨᱟᱹᱥᱠᱟᱹ ᱞᱤᱧ ᱟᱹᱭᱠᱟᱹᱣ ᱠᱮᱫᱟ᱾ ᱟᱨ ᱫᱩᱨᱜᱟᱯᱩᱨ ᱨᱮᱱ ᱦᱚᱸ ᱛᱤᱱᱟᱹᱜ ᱱᱚᱰᱮ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱢᱤᱴᱤ ᱠᱚ, ᱜᱚ ᱵᱟᱵᱟ ᱛᱟᱠᱚ ᱪᱷᱩᱴᱟᱹᱣ ᱢᱮᱱᱟᱜ ᱟᱠᱟᱫ ᱠᱚᱣᱟ, ᱟᱹᱰᱤ ᱟᱹᱰᱤ ᱞᱤᱧ ᱥᱟᱨᱦᱟᱣ ᱠᱚᱣᱟ᱾ ᱢᱟ ᱡᱚᱦᱟᱨ᱾